ᱚᱱᱟ ᱜᱮᱛᱟᱢ ᱯᱚᱲᱛᱟᱜᱼᱟ, ᱜᱚᱴᱟ ᱛᱮᱜᱮ ᱵᱮᱥᱟ᱾ ᱟᱨᱦᱚᱸ ᱩᱱᱠᱩ ᱱᱮᱛᱟᱨ ᱢᱟ ᱜᱮᱜᱮᱫ ᱠᱚ ᱵᱚᱦᱚᱜ ᱡᱤᱞ ᱥᱩᱢᱩᱝ ᱢᱟ ᱵᱟᱝ, ᱟᱨᱦᱚᱸ 1-1 ᱠᱤᱞᱳ ᱠᱟᱛᱮ ᱠᱚ᱾ ᱡᱩᱫᱤ ᱢᱚᱬᱮ ᱦᱚᱲ ᱜᱟᱱᱮᱢ ᱤᱭᱟᱹ ᱠᱟᱠᱚᱣᱟ, ᱮᱱᱠᱷᱟᱱ 5 ᱠᱤᱞᱳ ᱛᱟᱢ ᱪᱟᱞᱟᱜᱼᱟ᱾ ᱟᱨᱚ ᱵᱚᱦᱚᱜ ᱡᱤᱞ ᱛᱟᱢ ᱩᱱᱟᱹᱜ ᱰᱷᱮᱨ᱾ ᱵᱚᱦᱚᱜ ᱜᱚᱴᱟ ᱛᱮᱦᱚᱸ ᱰᱷᱮᱨ ᱜᱮ ᱡᱤᱞ ᱫᱚ᱾ ᱜᱚᱴᱟ ᱛᱮᱦᱚᱸ ᱟᱹᱠᱷᱨᱤᱧ ᱫᱚ ᱯᱚᱥᱟᱣ ᱜᱮ ᱯᱚᱥᱟᱣ ᱫᱚ, ᱟᱫᱚ ᱚᱱᱮ ᱴᱷᱟᱹᱣᱠᱟᱹ ᱨᱮ ᱯᱩᱭᱥᱟᱹ ᱮᱢᱟᱢᱟ, ᱟᱫᱚ ᱚᱱᱮ ᱵᱚᱦᱚᱜ ᱤᱭᱟᱹ ᱠᱚ ᱮᱢᱟᱱ ᱠᱚ ᱠᱟᱛᱷᱟ ᱫᱚ 2-3 ᱦᱟᱡᱟᱨ ᱜᱟᱱ ᱫᱚ ᱦᱟᱸᱜ ᱜᱷᱟᱴᱟᱜ ᱜᱮ ᱜᱷᱟᱴᱟᱣ ᱫᱚ᱾ ᱜᱷᱟᱴᱟ ᱫᱚ ᱜᱷᱟᱴᱟᱜ ᱜᱮᱭᱟ, ᱟᱫᱚ ᱢᱮᱦᱱᱚᱛ ᱵᱟᱹᱪᱩᱜᱼᱟ᱾ ᱦᱳᱭ, ᱢᱮᱦᱱᱚᱛ ᱵᱟᱹᱪᱩᱜᱼᱟ, ᱢᱟᱱᱮ ᱯᱟᱨᱮᱥᱟᱱ ᱛᱟᱢ ᱩᱱᱟᱹᱜ ᱵᱟᱹᱱᱩᱜᱼᱟ, ᱴᱷᱟᱹᱣᱠᱟᱹ ᱴᱟᱠᱟ᱾ ᱟᱨ ᱟᱹᱛᱩ ᱴᱚᱞᱟ ᱯᱟᱲᱟ ᱠᱚᱨᱮᱢ ᱜᱚᱡ ᱠᱚᱣᱟ, ᱚᱠᱚᱭ ᱪᱚᱝ ᱩᱫᱷᱟᱹᱨ ᱛᱮ ᱦᱟᱛᱟᱣ ᱠᱟᱜᱼᱟᱭ᱾ ᱟᱨ ᱩᱫᱷᱟᱹᱨ ᱛᱮ ᱦᱟᱛᱟᱣ ᱠᱟᱜ ᱠᱷᱟᱱᱤᱧ ᱞᱟᱹᱭᱟᱢ ᱠᱟᱱᱟ, ᱟᱫᱷᱟᱱ ᱫᱚ ᱵᱩᱡᱷᱟᱹᱣ ᱦᱚᱲ ᱫᱚᱠᱚ ᱟᱹᱜᱩ ᱦᱚᱴᱚ ᱠᱟᱜᱼᱟ, ᱮᱢ ᱵᱟᱠᱷᱟᱱ ᱵᱟᱠᱚ ᱮᱢᱚᱜᱼᱟ, ᱦᱤᱲᱤᱧᱟᱠᱚ᱾ ᱦᱳᱭ, ᱢᱮᱱ ᱢᱮᱱᱛᱮᱢ ᱢᱮᱱ ᱵᱷᱟᱜᱟᱜᱼᱟ, ᱢᱮᱱᱟᱠᱚ, "ᱦᱟᱯᱮ ᱵᱟᱞᱮ ᱯᱩᱭᱥᱟᱹ ᱟᱠᱟᱫᱼᱟ, ᱵᱟᱞᱮ ᱯᱩᱭᱥᱟᱹ ᱟᱠᱟᱫᱼᱟ᱾" ᱟᱪᱪᱷᱟ᱾ ᱦᱤᱲᱤᱧᱟᱠᱚ᱾ ᱡᱩᱫᱤ, ᱟᱪᱪᱷᱟ, ᱵᱟᱝᱟ, ᱜᱚᱴᱟ ᱛᱮᱜᱮ ᱞᱟᱝ ᱟᱹᱠᱷᱨᱤᱧ ᱠᱚᱣᱟ, ᱚᱱᱟ ᱫᱷᱟᱢ ᱤᱭᱟᱹ ᱠᱚᱫᱚ ᱵᱟᱝ, ᱜᱚᱡ ᱠᱚᱫᱚ ᱵᱟᱝ᱾ ᱟᱞᱟᱝ ᱤᱧ ᱞᱟᱹᱭᱟᱢ ᱠᱟᱱᱟ, ᱢᱟᱱᱮ, ᱛᱤᱱᱟᱹᱜ ᱞᱟᱝ ᱤᱭᱟᱹ ᱠᱚᱣᱟ? ᱦᱳᱭ ᱱᱟ, ᱡᱩᱫᱤ 10ᱴᱤ ᱞᱟᱝ ᱦᱟᱨᱟᱭᱮᱫ ᱠᱚᱣᱟ, ᱮᱸᱜᱟ ᱟᱨ ᱠᱩᱰᱩ ᱢᱟ ᱱᱟᱦᱟᱜ ᱢᱮᱱᱟᱜ ᱠᱤᱱ᱾ 300 ᱦᱤᱥᱟᱹᱵ ᱡᱩᱫᱤ ᱞᱟᱝ ᱟᱹᱠᱷᱨᱤᱧ ᱠᱚᱣᱟ ᱜᱚᱴᱟ ᱛᱮ, ᱢᱤᱫᱴᱟᱝ ᱨᱮᱜᱮ ᱛᱟᱞᱟᱝ ᱦᱩᱭᱩᱜ ᱠᱟᱱᱟ 1 ᱠᱩᱭᱤᱱᱴᱚᱞ ᱨᱮ ᱛᱤᱱᱟᱹᱜ ᱫᱚ? 1000, 3000, 30,000 ᱴᱟᱠᱟ᱾ 1 ᱠᱩᱭᱤᱱᱴᱚᱞ ᱡᱤᱞ ᱠᱷᱟᱱ ᱵᱟᱭ ᱦᱩᱭᱩᱜᱼᱟ? ᱦᱩᱭᱩᱜᱼᱟ᱾ 30,000 ᱴᱟᱠᱟ ᱢᱤᱫᱴᱟᱝ ᱨᱮ᱾ ᱟᱨ ᱵᱟᱨᱭᱟ ᱦᱩᱭᱱᱟ 10ᱴᱤ ᱠᱷᱟᱱ ᱫᱚ 30, 90, ᱵᱟᱨᱭᱟ ᱨᱮᱛᱟᱢ 90 ᱦᱩᱭᱱᱟ, ᱯᱮᱭᱟ ᱨᱮᱛᱟᱢ ᱦᱩᱭᱱᱟ 1,20,000᱾ 10ᱴᱤ, 20, 30, 3 ᱞᱟᱠᱷ ᱩᱛᱟᱹᱨ ᱴᱟᱠᱟ ᱦᱩᱭᱩᱜ ᱠᱟᱱᱟ᱾ ᱦᱮᱸ? ᱢᱤᱫ ᱥᱮᱨᱢᱟ ᱞᱟᱝ ᱠᱚᱥᱴᱚᱜᱼᱟ, ᱵᱚᱲᱦᱮ ᱛᱟᱞᱟᱝ ᱪᱷᱩᱴᱟᱹᱜᱼᱟ, ᱥᱩᱠᱨᱤ ᱜᱮᱞᱟᱝ ᱠᱟᱨᱵᱟᱨ᱾ ᱪᱮᱫ ᱮᱢ ᱢᱮᱱᱟ? ᱦᱳᱭ᱾ ᱟᱫᱚ ᱥᱩᱠᱨᱤ ᱞᱟᱝ ᱠᱟᱨᱵᱟᱨ ᱠᱷᱟᱱ, ᱟᱪᱪᱷᱟ, ᱟᱨᱚ ᱚᱲᱟᱜ ᱪᱮᱫ ᱛᱮᱞᱟᱝ ᱵᱮᱱᱟᱣᱟ? ᱩᱱᱟᱹᱜ ᱢᱟᱨᱟᱝ ᱡᱟᱭᱜᱟ᱾ ᱫᱷᱤᱨᱤ ᱟᱵᱚᱣᱟᱜ ᱚᱱᱟ ᱤᱭᱟᱹ ᱠᱷᱚᱱ, ᱦᱮᱸ᱾ ᱰᱩᱝᱨᱤ ᱠᱷᱚᱱ ᱫᱷᱤᱨᱤ ᱞᱟᱝ ᱟᱹᱜᱩᱭᱟ᱾ ᱦᱮᱸ᱾ ᱥᱟᱜᱟᱲ ᱦᱚᱪᱚᱭᱟᱞᱟᱝ᱾ ᱦᱮᱸ᱾ ᱟᱨ ᱥᱟᱜᱟᱲ ᱪᱮ ᱵᱟᱭ ᱦᱩᱭᱩᱜ ᱠᱷᱟᱡ ᱤᱭᱟᱹ ᱠᱟᱛᱮ ᱨᱮ᱾ ᱡᱟᱦᱟᱸ ᱞᱮᱠᱟᱛᱮ ᱥᱩᱠᱨᱤ ᱞᱟᱹᱜᱤᱫ ᱦᱟᱸᱜ ᱤᱭᱟᱹ ᱞᱟᱝ ᱵᱮᱱᱟᱣᱟ ᱚᱲᱟᱜ, ᱦᱮᱸ ᱪᱮ? ᱵᱟᱠᱷᱟᱡ ᱥᱟᱭᱠᱮᱞ ᱠᱚᱛᱮ ᱵᱟᱞᱟᱝ ᱥᱟᱜᱟᱲᱟ᱾ ᱢᱮᱦᱱᱚᱛ ᱠᱚ ᱦᱩᱭᱩᱜ ᱜᱮᱭᱟ᱾ ᱥᱟᱭᱠᱮᱞ ᱛᱮᱢ ᱥᱟᱜᱟᱲᱟ ᱩᱱᱟᱹᱜ ᱰᱷᱮᱨ ᱪᱮ ᱩᱱᱟᱹᱜ ᱮᱢ ᱥᱟᱜᱟᱲ ᱫᱟᱲᱮᱭᱟᱜᱼᱟ, ᱤᱭᱟᱹ ᱪᱟᱵᱟ ᱩᱛᱟᱹᱨᱚᱜ ᱟᱢ, ᱡᱚᱠᱷᱚᱢ ᱪᱟᱵᱟ ᱩᱛᱟᱹᱨᱚᱜᱼᱟ᱾ ᱯᱩᱭᱥᱟᱹ ᱛᱤᱱᱟᱹᱜ ᱠᱚ ᱦᱟᱛᱟᱣᱮᱫᱼᱟ ᱥᱟᱜᱟᱲ ᱦᱚᱸ? ᱟᱪᱪᱷᱟ, ᱴᱷᱤᱠ ᱜᱮᱭᱟ᱾ ᱢᱟᱱ ᱞᱤᱭᱟ ᱡᱩᱫᱤ ᱢᱤᱫ ᱥᱮᱨᱢᱟ ᱨᱮ ᱟᱞᱟᱝ 10ᱴᱤ ᱞᱟᱝ ᱟᱹᱠᱷᱨᱤᱧ ᱠᱚᱣᱟ, 3 ᱞᱟᱠᱷ ᱴᱟᱠᱟ ᱛᱟᱞᱟᱝ ᱦᱩᱭᱩᱜ ᱠᱟᱱᱟ᱾ 2 ᱥᱮᱨᱢᱟ ᱠᱷᱟᱱ ᱫᱚ ᱛᱟᱞᱟᱝ ᱦᱩᱭᱩᱜ ᱠᱟᱱᱟ, ᱦᱩᱭᱱᱟ 3 ᱞᱟᱠᱷ, ᱟᱨᱚ 3 ᱞᱟᱠᱷ᱾ 2 ᱥᱮᱨᱢᱟ ᱠᱷᱟᱱ 3 ᱞᱟᱠᱷ, ᱢᱟᱱᱮ 3 6 9 ᱞᱟᱠᱷ᱾ 9 ᱞᱟᱠᱷ ᱴᱟᱠᱟ ᱛᱟᱞᱟᱝ ᱩᱛᱟᱹᱨ ᱦᱩᱭᱩᱜ ᱠᱟᱱᱟ 3 ᱥᱮᱨᱢᱟ ᱨᱮ᱾ ᱫᱟᱠᱟ ᱟᱨ ᱚᱠᱟ ᱞᱟᱝ ᱧᱟᱢᱟ ᱠᱚ? ᱪᱟᱣᱞᱮ ᱠᱤᱨᱤᱧ ᱦᱩᱭᱩᱜᱼᱟ, ᱞᱩᱵᱩᱜ ᱠᱤᱨᱤᱧ ᱦᱩᱭᱩᱜᱼᱟ᱾ ᱟᱨ ᱟᱹᱛᱩ ᱠᱚᱨᱮ ᱡᱟᱦᱟᱸᱭ ᱠᱚ ᱫᱟᱠᱟ ᱠᱚᱠᱚ ᱤᱛᱟᱹᱜ ᱠᱟᱱᱟ᱾ ᱫᱤᱱ ᱜᱮ ᱮᱢ ᱦᱩᱭᱩᱜᱼᱟ ᱮᱢᱟ ᱫᱚ᱾ ᱦᱳᱭ ᱱᱟᱜ ᱤᱭᱟᱹ, ᱤᱛᱟᱹᱜ ᱫᱟᱠᱟ ᱠᱚ ᱫᱤᱱ ᱟᱹᱜᱩ ᱦᱩᱭᱩᱜ ᱢᱟ, ᱫᱤᱱ ᱜᱮ ᱤᱥᱤᱱ᱾ ᱟᱹᱰᱤ ᱥᱚᱠᱛᱚ ᱟᱫᱚ ᱚᱸᱡᱽᱨᱟ ᱜᱮ ᱥᱚᱣᱟ᱾ ᱥᱚ ᱫᱚ ᱥᱚ ᱜᱮ᱾ ᱯᱩᱭᱥᱟᱹᱢ ᱠᱟᱢᱟᱣ ᱫᱚ᱾ ᱯᱩᱭᱥᱟᱹᱢ ᱥᱟᱵ ᱫᱚ᱾ ᱠᱟᱢᱟᱣ ᱫᱚ ᱠᱟᱢᱟᱣ ᱜᱮ᱾ ᱟᱨ ᱵᱮᱢᱟᱨ ᱠᱚ ᱦᱮᱡ ᱞᱮᱱᱠᱷᱟᱱ ᱡᱚᱛᱚ ᱡᱷᱟᱲᱟᱝ ᱡᱷᱩᱲᱩᱝ ᱜᱚᱡ ᱪᱟᱵᱟ ᱞᱮᱠᱚ᱾ ᱩᱱᱟᱹᱜ ᱩᱭᱦᱟᱹᱨ ᱠᱟᱛᱮ ᱫᱚ ᱵᱟᱭ ᱜᱟᱱᱚᱜᱼᱟ᱾ ᱥᱩᱠᱨᱤ ᱫᱚ ᱵᱟᱞᱟᱝ ᱠᱟᱜ ᱫᱚ ᱵᱟᱝ᱾ ᱟᱹᱰᱤ ᱥᱚᱠᱛᱚ ᱠᱚ ᱡᱚᱢᱟ, ᱯᱩᱸᱡᱤ ᱵᱟᱝᱠᱷᱟᱱ ᱫᱚ ᱵᱟᱭ ᱜᱟᱱᱚᱜᱼᱟ᱾ ᱯᱩᱸᱡᱤ ᱢᱟᱲᱟᱝ ᱛᱟᱦᱮᱱ ᱫᱚᱨᱠᱟᱨ᱾ ᱥᱩᱠᱨᱤ ᱵᱚᱫᱚᱞ ᱛᱮ ᱢᱮᱨᱚᱢ ᱜᱮᱞᱟᱝ ᱦᱟᱛᱟᱣ ᱠᱚᱣᱟ, ᱪᱮᱫ ᱮᱢ ᱢᱮᱱᱟ? ᱡᱟᱦᱟᱸ ᱞᱮᱠᱟ ᱜᱮ᱾ ᱢᱮᱨᱚᱢ ᱠᱷᱟᱱ ᱫᱚ ᱠᱷᱟᱹᱞᱤ ᱪᱷᱟᱹᱱᱤ ᱦᱚᱸ ᱵᱟᱭ ᱮᱢ ᱦᱩᱭᱩᱜᱼᱟ, ᱪᱮᱫ ᱡᱚᱢ ᱦᱚᱸ ᱵᱟᱝᱟ᱾ ᱜᱩᱯᱤᱢ ᱤᱫᱤ ᱠᱮᱫ ᱠᱚᱨᱮᱢ ᱟᱹᱜᱩ ᱠᱮᱫ ᱠᱚᱣᱟ᱾ ᱫᱟᱜ ᱡᱚᱦᱚᱜ ᱠᱚᱥᱴᱚ ᱫᱚ ᱜᱩᱯᱤ᱾ ᱵᱟᱝ ᱜᱮ, ᱟᱢᱤᱧ ᱞᱟᱹᱭᱟᱢ ᱠᱟᱱᱟ, 10ᱴᱤ ᱜᱟᱱ ᱢᱮᱨᱚᱢ ᱞᱟᱝ ᱦᱟᱛᱟᱣ ᱠᱚᱣᱟ᱾ ᱱᱮᱛᱟᱨ ᱢᱟ ᱚᱱᱟ ᱞᱳᱱ ᱠᱚ ᱧᱟᱢᱚᱜ ᱠᱟᱱᱟ, ᱞᱳᱱ ᱠᱚ ᱡᱩᱫᱤ ᱞᱳᱱ ᱛᱮᱞᱟᱝ ᱧᱟᱢ ᱠᱚ ᱠᱷᱟᱱ ᱢᱟ ᱞᱳᱱ ᱛᱮ, ᱟᱨ ᱵᱟᱠᱷᱟᱱ 10ᱴᱤ ᱜᱟᱱ ᱯᱟᱹᱴᱷᱤ ᱟᱨ ᱢᱤᱫᱴᱟᱝ ᱵᱚᱫᱟ ᱞᱟᱝ ᱦᱟᱛᱟᱣᱟ᱾ ᱢᱤᱫᱴᱟᱝ ᱵᱚᱫᱟ ᱞᱟᱝ ᱦᱟᱛᱟᱣᱮᱭᱟ᱾ ᱩᱱᱤ ᱜᱤᱧ ᱞᱟᱹᱭᱟᱢ ᱠᱟᱱᱟ, ᱢᱟᱱᱮ, ᱦᱳᱭ, ᱛᱟᱭᱚᱢ ᱠᱟᱴᱟᱜ ᱠᱷᱟᱱ ᱠᱚ ᱢᱤᱫᱴᱟᱝ ᱠᱟᱛᱮ ᱢᱟᱨᱟᱝ ᱫᱷᱟᱨᱟ ᱤᱭᱟᱹ ᱞᱟᱝ ᱦᱟᱛᱟᱣ ᱠᱚᱣᱟ, ᱢᱤᱫᱴᱟᱝ ᱵᱟᱨᱭᱟ ᱠᱟᱛᱮ ᱫᱚᱠᱚ ᱠᱟᱴᱟᱜᱼᱟ᱾ ᱡᱩᱫᱤ 20ᱴᱤ ᱜᱟᱱ ᱢᱤᱫ ᱥᱮᱨᱢᱟ ᱨᱮ ᱢᱤᱫ ᱫᱷᱟᱣ ᱢᱟᱠᱚ ᱠᱟᱴᱟᱜ ᱜᱮᱭᱟ᱾ ᱥᱮ ᱵᱟᱠᱚ ᱠᱟᱴᱟᱜᱼᱟ? ᱠᱟᱴᱟᱜᱼᱟ᱾ 20ᱴᱤ ᱡᱩᱫᱤ ᱠᱚ ᱤᱭᱟᱹᱜᱼᱟ, ᱮᱱᱠᱷᱟᱱ 20ᱴᱤ ᱡᱩᱫᱤ ᱠᱟᱹᱥᱤᱢ ᱦᱟᱨᱟ ᱠᱚᱣᱟ, ᱢᱤᱫᱴᱟᱝ ᱜᱮ 15-20 ᱦᱟᱡᱟᱨ ᱜᱟᱱ ᱠᱟᱛᱮ ᱢᱟᱠᱚ ᱫᱟᱢᱚᱜᱼᱟ ᱱᱤᱛᱚᱝ ᱢᱟ᱾ 800 ᱴᱟᱠᱟ, 900 ᱴᱟᱠᱟ, 1000 ᱴᱟᱠᱟᱜ ᱠᱟᱱᱟ᱾ ᱦᱮᱸ? ᱢᱤᱫᱴᱟᱝ ᱡᱩᱫᱤ 20,000, ᱮᱱᱠᱷᱟᱱ 2 2 4, ᱛᱤᱱᱟᱹᱜ ᱦᱩᱭᱩᱜ ᱠᱟᱱᱟ? 10ᱴᱤ ᱨᱮ ᱛᱟᱢ ᱦᱩᱭᱩᱜ ᱠᱟᱱᱟ, ᱢᱤᱫᱴᱟᱝ ᱨᱮ ᱛᱤᱱᱟᱹᱜ ᱤᱧ ᱦᱤᱥᱟᱹᱵ ᱠᱮᱫᱟ? ᱢᱤᱫᱴᱟᱝ ᱨᱮ 20,000 ᱥᱮ? ᱵᱟᱨᱭᱟ ᱨᱮ 40, ᱢᱚᱬᱮ ᱜᱚᱴᱟᱝ ᱠᱷᱟᱱ ᱜᱮ 1 ᱞᱟᱠᱷ᱾ ᱦᱮᱸ ᱪᱮ? 10ᱴᱤ ᱠᱷᱟᱱ ᱛᱟᱞᱟᱝ ᱦᱩᱭᱩᱜ ᱠᱟᱱᱟ 2 ᱞᱟᱠᱷ᱾ 20ᱴᱤ ᱠᱷᱟᱱ 4 ᱞᱟᱠᱷ᱾ ᱢᱤᱫ ᱥᱮᱨᱢᱟ ᱨᱮᱜᱮ 4 ᱞᱟᱠᱷ ᱴᱟᱠᱟ ᱛᱟᱞᱟᱝ᱾ 4 ᱞᱟᱠᱷ ᱴᱟᱠᱟ ᱛᱟᱞᱟᱝ ᱦᱩᱭᱩᱜᱼᱟ, ᱵᱟᱝ ᱵᱟᱝ ᱛᱮ 1 ᱞᱟᱠᱷ ᱞᱟᱝ ᱠᱷᱚᱨᱪᱟᱭᱟ ᱮᱱᱛᱮ ᱱᱮᱛᱮ, 3 ᱞᱟᱠᱷ ᱴᱟᱠᱟ ᱫᱚᱞᱟᱝ ᱫᱚᱦᱚ ᱡᱟᱨᱣᱟᱭᱟ᱾ ᱦᱮᱸ ᱪᱮ ᱵᱟᱝ? 3 ᱞᱟᱠᱷ ᱴᱟᱠᱟ ᱞᱟᱝ ᱫᱚᱦᱚᱭᱟ, ᱟᱨ ᱵᱟᱹᱠᱤ ᱠᱚᱫᱚ ᱱᱟᱜ ᱯᱮᱲᱟ ᱯᱟᱹᱨᱣᱟᱹ ᱠᱚᱦᱚᱸ ᱥᱚᱢᱚᱭ ᱥᱚᱢᱚᱭ ᱨᱮᱢᱟ ᱠᱷᱟᱣᱟ ᱦᱩᱭᱩᱜᱼᱟ, ᱮᱢᱟᱱ ᱦᱩᱭᱩᱜᱼᱟ, ᱵᱷᱟᱸᱰᱟᱱ ᱚᱲᱟᱜ, ᱵᱟᱯᱞᱟ ᱚᱲᱟᱜ ᱢᱟ ᱪᱟᱞᱟᱣ ᱦᱩᱭᱩᱜᱼᱟ ᱞᱟᱜᱽ ᱞᱟᱜᱽ᱾ ᱦᱮᱸ? ᱟᱪᱪᱷᱟ, ᱛᱚ ᱜᱩᱯᱤ ᱢᱤᱫ ᱦᱚᱲ ᱪᱟᱞᱟᱣ ᱦᱩᱭᱩᱜᱼᱟ ᱛᱤᱱ ᱨᱮᱜᱮ᱾ ᱟᱢ ᱜᱮ ᱛᱟᱞᱟᱝ ᱜᱩᱯᱤ ᱢᱮ᱾ ᱤᱧ ᱫᱚ ᱚᱲᱟᱜ ᱨᱤᱧ ᱠᱟᱹᱢᱤᱭᱟ ᱪᱮ ᱢᱮᱨᱚᱢ ᱠᱚᱧ ᱜᱩᱯᱤ ᱵᱟᱲᱟ ᱠᱚᱣᱟ᱾ ᱟᱢ ᱜᱮ ᱠᱷᱟᱹᱞᱤ ᱜᱮᱢ ᱛᱟᱦᱮᱱᱟ, ᱟᱢ ᱜᱮ᱾ ᱪᱮᱫ ᱮᱢ ᱢᱮᱱᱟ? ᱦᱟᱴ ᱠᱚᱧ ᱪᱟᱞᱟᱜᱼᱟ, ᱯᱟᱛᱟ ᱠᱚ, ᱯᱟᱛᱟ ᱧᱮᱞ, ᱯᱮᱲᱟ ᱚᱲᱟᱜ ᱠᱚ᱾ ᱩᱱ ᱡᱚᱦᱚᱜ ᱫᱚᱧ ᱯᱟᱹᱨᱤᱭᱟᱢᱟ᱾ ᱫᱤᱱ ᱩᱛᱟᱹᱨ ᱫᱤᱱ ᱜᱩᱯᱤ ᱦᱩᱭᱩᱜᱼᱟ᱾ ᱜᱩᱯᱤ ᱫᱚ ᱦᱩᱭᱩᱜ ᱜᱮᱭᱟ᱾ ᱦᱮᱸ? ᱜᱩᱯᱤ ᱫᱚ ᱦᱩᱭᱩᱜ ᱜᱮᱭᱟ᱾ ᱯᱩᱭᱥᱟᱹᱢ ᱥᱟᱵᱟ ᱛᱚ᱾ ᱫᱟᱜ ᱡᱚᱦᱚᱜ ᱦᱚᱸ, ᱡᱟᱹᱯᱩᱫ ᱡᱚᱦᱚᱜ ᱦᱚᱸ, ᱦᱩᱰᱩᱨ ᱵᱤᱡᱽᱞᱤ, ᱟᱢ ᱫᱚ ᱵᱟᱦᱨᱮ ᱨᱮ ᱱᱚᱣᱟ ᱫᱚ ᱛᱟᱦᱮᱸ᱾ ᱡᱟᱦᱟᱱᱟᱜ ᱜᱮ᱾ ᱥᱚᱠᱛᱚ ᱥᱤᱛᱩᱝ ᱡᱚᱦᱚᱜ ᱦᱚᱸ ᱜᱩᱯᱤ ᱦᱩᱭᱩᱜᱼᱟ, ᱟᱨ ᱦᱳᱭ, ᱥᱤᱛᱩᱝ ᱡᱚᱦᱚᱜ ᱢᱟ ᱜᱩᱯᱤ ᱦᱩᱭᱩᱜ, ᱤᱭᱟᱹ ᱦᱩᱭᱩᱜ, ᱧᱮᱞ ᱦᱩᱭᱩᱜ ᱜᱮᱭᱟ᱾ ᱟᱨ ᱟᱲᱟᱜ ᱜᱤᱰᱤ ᱦᱤᱡᱩᱜ ᱫᱚ ᱢᱮᱫ ᱛᱮᱜᱮ᱾ ᱟᱲᱟᱜ ᱜᱤᱰᱤ ᱫᱚ ᱱᱮᱛᱟᱨ ᱫᱚᱠᱚ ᱠᱩᱢᱵᱽᱲᱩᱭᱮᱫ ᱠᱚᱫᱚ ᱠᱟᱹᱥᱤ ᱠᱚ, ᱵᱟᱠᱷᱟᱱ ᱡᱟᱣ ᱞᱮᱠᱟ ᱟᱲᱟᱜ ᱜᱤᱰᱤ ᱫᱚ ᱦᱩᱱᱟᱹᱝ ᱴᱷᱤᱠ᱾ ᱟᱲᱟᱜ ᱜᱤᱰᱤ ᱫᱚ ᱦᱩᱱᱟᱹᱝ ᱴᱷᱤᱠ ᱜᱮᱭᱟ᱾ ᱟᱨ ᱰᱷᱮᱨ ᱞᱟᱝ ᱫᱚᱦᱚ ᱠᱟᱠᱚᱣᱟ, ᱠᱩᱢᱵᱽᱲᱩ ᱦᱳᱭ, ᱠᱩᱢᱵᱽᱲᱩ ᱠᱚ ᱠᱷᱟᱱ ᱢᱤᱫ ᱫᱤᱱ ᱨᱮᱜᱮ ᱠᱚᱢ ᱰᱷᱮᱨ ᱛᱟᱢ ᱞᱚᱥ᱾ ᱡᱟᱦᱟᱸ ᱫᱚ ᱵᱟᱠᱚ ᱠᱩᱢᱵᱽᱲᱩ ᱠᱚᱫᱚ ᱚᱱᱠᱟ ᱚᱱᱟ ᱵᱚᱛᱚᱨ ᱵᱟᱭ ᱵᱩᱡᱷᱟᱹᱜᱼᱟ᱾ ᱟᱨ ᱱᱤᱛᱚᱝ ᱠᱩᱢᱵᱽᱲᱩᱭᱮᱫ ᱠᱚᱣᱟ ᱠᱚ ᱟᱨ ᱚᱱᱠᱟᱢ ᱟᱲᱟᱜ ᱜᱤᱰᱤ ᱠᱟᱠᱚᱣᱟ, ᱢᱤᱫᱴᱟᱝ ᱵᱟᱨᱭᱟ ᱠᱩᱢᱵᱽᱲᱩ ᱠᱚ ᱦᱚᱸ ᱠᱚᱢ ᱰᱷᱮᱨ ᱞᱚᱥ ᱦᱩᱭᱩᱜᱼᱟ᱾ ᱟᱨ ᱨᱟᱵᱟᱝ ᱫᱤᱱ ᱦᱚᱸ ᱜᱩᱯᱤ ᱢᱮ, ᱟᱨ ᱯᱮᱲᱟ ᱚᱲᱟᱜ ᱠᱚᱦᱚᱸ ᱫᱟᱬᱟᱱ ᱦᱚᱸ ᱵᱟᱢ ᱫᱟᱲᱮᱭᱟᱜᱼᱟ᱾ ᱡᱟᱦᱟᱸ ᱥᱮᱫ ᱮᱢ ᱪᱟᱞᱟᱜ ᱨᱮᱦᱚᱸ ᱢᱮᱨᱚᱢ ᱜᱮ ᱩᱭᱦᱟᱹᱨ ᱠᱟᱠᱚᱣᱟ᱾ ᱦᱮᱸ ᱥᱮ? ᱚᱱᱛᱮ ᱦᱚᱸ ᱡᱟᱞᱟ ᱜᱮᱢ ᱵᱩᱡᱷᱟᱹᱣᱟ᱾ ᱵᱟᱠᱷᱟᱱ ᱚᱱᱟ ᱡᱚᱛᱚ ᱠᱷᱚᱱᱟᱜ ᱟᱞᱜᱟ ᱫᱚ ᱢᱮᱨᱚᱢ ᱜᱮ᱾ ᱟᱨ ᱚᱱᱮ ᱵᱤᱢᱟᱨ ᱠᱚᱛᱮ ᱜᱮ ᱢᱤᱫ ᱫᱷᱟᱣ ᱞᱟᱫ ᱫᱩᱞ ᱠᱚ ᱜᱚᱡ ᱟᱠᱟᱱᱟ, ᱪᱟᱵᱟ᱾ ᱚᱱᱟ ᱫᱚ ᱵᱟᱭ ᱵᱮᱱᱟᱣᱚᱜᱼᱟ᱾ ᱢᱤᱫ ᱫᱷᱟᱣ ᱨᱮᱜᱮ ᱞᱚᱥ᱾ ᱴᱷᱤᱠ ᱜᱮᱛᱚ, ᱵᱟᱠᱷᱟᱱ ᱢᱮᱨᱚᱢ ᱜᱮ ᱦᱩᱱᱟᱹᱝ ᱡᱚᱛᱚ ᱠᱷᱚᱱ ᱟᱞᱜᱟᱧ ᱵᱩᱡᱷᱟᱹᱣᱟ᱾ ᱪᱮᱫ ᱮᱢ ᱢᱮᱱᱮᱫᱼᱟ? ᱡᱚᱛᱚᱣᱟᱜ ᱜᱮ ᱴᱷᱤᱠ ᱜᱮᱭᱟ᱾ ᱡᱮ ᱡᱟᱦᱟᱸᱭ ᱜᱮ ᱢᱤᱫᱴᱟᱝ ᱞᱟᱝ ᱜᱩᱯᱤ ᱦᱚᱪᱚ ᱠᱚᱣᱟ, ᱱᱮᱛᱟᱨ ᱢᱟ ᱵᱟᱠᱚ ᱜᱩᱯᱤ ᱠᱟᱱ ᱫᱚ, ᱜᱩᱯᱤ ᱜᱤᱫᱽᱨᱟᱹ ᱠᱚᱦᱚᱸ ᱵᱟᱠᱚ ᱧᱟᱢᱚᱜ ᱠᱟᱱᱟ᱾ ᱟᱨ ᱮᱴᱟᱜ ᱦᱚᱲ ᱱᱮᱛᱟᱨ ᱵᱟᱠᱚ ᱜᱩᱯᱤ ᱠᱟᱱᱟ, ᱱᱤᱡᱮ ᱱᱤᱡᱮ ᱨᱮᱱ ᱡᱚᱛᱚ ᱠᱚ ᱜᱩᱯᱤᱭᱮᱫ ᱠᱚᱣᱟ ᱥᱮ᱾ ᱢᱮᱨᱚᱢ ᱫᱚ ᱞᱟᱝ ᱵᱟᱝ, ᱵᱟᱠᱷᱟᱱ ᱫᱤᱱ ᱜᱩᱯᱤ ᱦᱩᱭᱩᱜᱼᱟ ᱪᱮ, ᱚᱱᱟ ᱤᱧ ᱦᱚᱸ ᱠᱟᱛᱚᱨ ᱜᱤᱧ ᱵᱩᱡᱷᱟᱹᱣᱮᱫᱼᱟ᱾ ᱦᱟᱴ ᱯᱟᱛᱟ ᱡᱟᱦᱟᱸ ᱨᱮᱜᱮᱢ ᱨᱟᱹᱥᱠᱟᱹᱜᱼᱟ, ᱚᱱᱛᱮ ᱪᱟᱞᱟᱣ ᱦᱚᱸ ᱵᱟᱢ ᱫᱟᱲᱮᱭᱟᱜᱼᱟ᱾ ᱪᱟᱞᱟᱣ ᱠᱚᱜ ᱨᱮᱦᱚᱸ ᱥᱚᱸᱜᱮ ᱩᱱᱠᱩ ᱨᱩᱣᱟᱹᱲ ᱦᱤᱡᱩᱜᱼᱟ᱾ ᱦᱮᱸ? ᱦᱮᱸ᱾ ᱡᱟᱦᱟᱸ ᱨᱮᱜᱮ ᱡᱩᱫᱤ ᱵᱟᱯᱞᱟ ᱚᱲᱟᱜ ᱮᱢ ᱪᱟᱞᱟᱣ ᱟᱠᱟᱱᱟ, ᱡᱚᱢ ᱡᱚᱢᱟᱜ ᱦᱚᱸ ᱵᱟᱹᱜᱤ ᱢᱮ, ᱡᱟᱦᱟᱱᱟᱜ ᱡᱩᱫᱤ ᱵᱟᱯᱞᱟᱜ ᱠᱟᱱᱟ ᱠᱚ, ᱚᱸᱰᱮ ᱥᱤᱸᱫᱽᱨᱟᱹ ᱫᱟᱱ ᱦᱩᱭᱩᱜ ᱠᱟᱱᱟ, ᱟᱹᱭᱩᱵ ᱵᱮᱲᱟ ᱫᱷᱟᱨᱟ ᱠᱚ ᱥᱤᱸᱫᱽᱨᱟᱹ ᱫᱟᱱᱚᱜ ᱠᱷᱟᱱ, ᱚᱱᱟ ᱦᱚᱸ ᱵᱟᱢ ᱧᱮᱞ ᱯᱩᱨᱟᱹᱣ ᱫᱟᱲᱮᱭᱟᱜᱼᱟ, ᱚᱲᱟᱜ ᱜᱮ ᱫᱟᱹᱲ ᱦᱤᱡᱩᱜ᱾ ᱨᱟᱹᱥᱠᱟᱹ ᱫᱚ ᱟᱫᱚ ᱵᱟᱢ ᱫᱟᱲᱮᱭᱟᱜᱼᱟ᱾ ᱦᱮᱸ? ᱵᱟᱝ᱾ ᱡᱟᱦᱟᱸ ᱨᱮᱜᱮ ᱰᱨᱟᱢᱟ ᱧᱮᱞ ᱪᱮ ᱮᱢᱟᱱ ᱨᱮ ᱦᱟᱯᱮᱧ ᱵᱟᱥᱟ ᱧᱚᱜᱚᱜᱼᱟ, ᱢᱟ ᱦᱟᱯᱮᱧ ᱵᱟᱥᱟ ᱟᱠᱟᱱᱟ, ᱫᱚᱥᱟᱨ ᱦᱤᱞᱳᱜ ᱤᱧ ᱛᱟᱦᱮᱱᱟ, ᱚᱱᱠᱟ ᱦᱚᱸ ᱵᱟᱢ ᱫᱟᱲᱮᱭᱟᱜᱼᱟ᱾ ᱫᱟᱲᱮᱭᱟᱜᱼᱟᱢ? ᱩᱦᱩᱜ᱾ ᱢᱮᱨᱚᱢ ᱜᱮᱞᱟᱝ ᱵᱟᱝ᱾ ᱥᱤᱢ ᱠᱷᱟᱱ ᱫᱚ ᱜᱩᱯᱤ ᱵᱟᱭ ᱦᱩᱭᱩᱜᱼᱟ᱾ ᱥᱤᱢ ᱦᱚᱸ ᱢᱩᱥᱠᱤᱞ, ᱢᱩᱥᱠᱤᱞ᱾ ᱪᱟᱨᱟ ᱚᱠᱟᱨᱮᱢ ᱧᱟᱢ ᱠᱚᱣᱟ? ᱥᱤᱢ ᱫᱚ, ᱫᱮᱥᱤ ᱥᱤᱢ ᱫᱚ ᱪᱟᱨᱟ ᱫᱚ ᱵᱟᱭ ᱤᱭᱟᱹ ᱦᱩᱭᱩᱜ ᱫᱚ, ᱠᱷᱟᱹᱞᱤ ᱢᱤᱫ ᱫᱷᱟᱣ ᱮᱨᱮᱫ ᱠᱚ ᱥᱮᱛᱟᱜ ᱢᱤᱫ ᱫᱷᱟᱣ, ᱟᱹᱭᱩᱵ ᱢᱤᱫ ᱫᱷᱟᱣ᱾ ᱚᱲᱟᱜ ᱢᱤᱫᱴᱟᱝ ᱵᱮᱥ ᱴᱷᱤᱠ ᱫᱷᱟᱨᱟ ᱞᱟᱝ ᱵᱮᱱᱟᱣᱟ᱾ ᱵᱟᱭ ᱜᱟᱱᱚᱜᱼᱟ? ᱜᱟᱱᱚᱜ᱾ ᱚᱲᱟᱜ ᱢᱤᱫᱴᱟᱝ ᱵᱮᱥ ᱴᱷᱤᱠ ᱫᱷᱟᱨᱟᱢ ᱵᱮᱱᱟᱣ ᱠᱮᱜᱼᱟ, ᱚᱱᱠᱟ ᱢᱤᱫᱴᱟᱝ ᱚᱱᱟ ᱰᱷᱤᱯ ᱤᱭᱟᱹ ᱞᱮᱠᱟ ᱞᱟᱝ ᱵᱮᱱᱟᱣ, ᱞᱟᱹᱭᱟᱢ ᱠᱟᱱᱟ, ᱚᱱᱟ ᱯᱤᱸᱰᱟᱹ ᱞᱮᱠᱟ᱾ ᱯᱤᱸᱰᱟᱹ ᱞᱮᱠᱟ ᱞᱟᱝ ᱵᱮᱱᱟᱣᱟ, ᱟᱨ ᱚᱱᱟ ᱢᱟᱱᱮ ᱠᱮᱨᱚᱝ ᱨᱮᱭᱟᱜ ᱫᱚ ᱵᱟᱝᱟ, ᱡᱟᱦᱟᱱᱟᱜ ᱨᱮᱜᱮ ᱚᱱᱠᱟᱱᱟᱜ ᱞᱟᱝ ᱵᱮᱱᱟᱣ ᱴᱷᱤᱠ ᱠᱟᱜᱼᱟ, ᱚᱱᱟ ᱫᱚ ᱵᱩᱨᱥᱤ, ᱚᱱᱟ ᱫᱚ ᱵᱩᱨᱥᱤ ᱫᱚ ᱢᱟᱲᱟᱝ ᱨᱮᱜᱮ ᱵᱮᱱᱟᱣ ᱛᱟᱦᱮᱱᱟ᱾ ᱡᱟᱦᱟᱸᱭ ᱡᱩᱫᱤ ᱵᱤᱞᱤ ᱥᱟᱱᱟ ᱠᱮᱫᱮ ᱠᱷᱟᱱ ᱜᱮ ᱚᱸᱰᱮ ᱚᱵᱚᱨ ᱩᱛᱟᱹᱨ᱾ ᱡᱮ ᱟᱵᱚ ᱫᱚ ᱱᱚᱝᱠᱟ ᱵᱚ ᱤᱭᱟᱹ ᱠᱚᱣᱟ, ᱡᱟᱦᱟᱸᱭ ᱠᱟᱜ, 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 ᱠᱟᱜ ᱚᱲᱟᱜ ᱮ ᱫᱟᱹᱲ ᱵᱚᱞᱚᱱᱟ, ᱛᱚᱵᱮ ᱮᱱᱟᱝ ᱛᱟᱭᱚᱢ ᱫᱚᱢ ᱥᱟᱵ ᱮ ᱠᱟᱱᱟ ᱥᱤᱧ ᱯᱟᱴᱮᱫ ᱠᱟᱛᱮ, ᱟᱨᱮᱢ ᱦᱟᱹᱨᱩᱵ ᱮ ᱠᱟᱱᱟ, ᱢᱤᱫᱴᱟᱝ ᱵᱟᱨᱭᱟ ᱵᱤᱞᱤᱭᱟ, ᱛᱚᱵᱮ ᱮᱱᱟᱝ ᱵᱩᱨᱥᱤᱢ ᱵᱮᱱᱟᱣᱟ᱾ ᱚᱱᱠᱟ ᱫᱚ ᱵᱟᱝ, ᱟᱞᱟᱝ ᱫᱚ ᱵᱩᱨᱥᱤ ᱫᱚ ᱵᱮᱱᱟᱣ ᱴᱷᱤᱠ ᱜᱮ ᱛᱟᱦᱮᱱᱟ, ᱡᱩᱫᱤ ᱵᱤᱞᱤ ᱥᱟᱱᱟ ᱠᱮᱫᱮ ᱠᱷᱟᱱᱮ ᱵᱤᱞᱤ᱾ ᱮᱸᱜᱟ ᱢᱤᱫ ᱥᱮᱫ ᱞᱟᱝ ᱫᱚᱦᱚ ᱠᱟᱠᱚᱣᱟ, ᱟᱨ ᱱᱩᱠᱩ ᱥᱟᱺᱰᱤ ᱠᱚ ᱢᱤᱫ ᱥᱮᱫ ᱨᱮ, ᱟᱨ ᱱᱩᱠᱩ ᱦᱩᱰᱤᱧ ᱠᱚ ᱵᱩᱥᱟᱹᱜ ᱠᱚ ᱢᱤᱫ ᱥᱮᱫ ᱨᱮ᱾ ᱟᱨ ᱚᱱᱟ ᱤᱭᱟᱹ ᱯᱳᱞᱴᱨᱤ ᱡᱟᱦᱟᱸ ᱠᱚ ᱠᱷᱟᱣᱟ ᱠᱚ, ᱵᱟᱠᱚ ᱟᱠᱟ ᱠᱟᱜᱼᱟ, ᱚᱱᱟ ᱢᱤᱫᱴᱟᱝ ᱞᱟᱝ, ᱚᱱᱟ ᱵᱟᱨᱭᱟ ᱯᱮᱭᱟ ᱞᱟᱝ ᱦᱟᱛᱟᱣ ᱠᱟᱜᱼᱟ᱾ ᱟᱨ ᱢᱤᱫᱴᱟᱝ ᱨᱮᱫᱚ ᱦᱩᱲᱩ ᱞᱟᱝ ᱮᱢ ᱠᱟᱜ, ᱢᱤᱫᱴᱟᱝ ᱫᱚ ᱪᱟᱣᱞᱮ, ᱟᱨ ᱢᱤᱫᱴᱟᱝ ᱫᱚ ᱠᱷᱚᱫᱮ᱾ ᱦᱩᱰᱤᱧ ᱠᱚᱫᱚ ᱱᱟᱜ ᱵᱟᱠᱚ ᱡᱚᱢ ᱫᱟᱲᱮᱭᱟᱜ ᱫᱚ, ᱩᱱᱠᱩ ᱫᱚ ᱠᱷᱚᱫᱮ ᱴᱷᱮᱱ ᱠᱚ ᱡᱚᱢᱟ᱾ ᱟᱨ ᱱᱟᱥᱮᱱᱟᱜ ᱢᱟᱨᱟᱝ ᱠᱚᱫᱚ ᱩᱱᱠᱩ ᱫᱚ ᱪᱟᱣᱞᱮ᱾ ᱟᱨ ᱱᱩᱠᱩ ᱢᱟᱨᱟᱝ ᱠᱚ ᱥᱟᱺᱰᱤ ᱠᱚ ᱮᱸᱜᱟ ᱠᱚᱫᱚ ᱩᱱᱠᱩ ᱫᱚ ᱦᱩᱲᱩ᱾ ᱟᱨ ᱢᱤᱫᱴᱮᱡ ᱫᱚ ᱫᱟᱜ ᱛᱟᱲᱟ ᱞᱟᱝ ᱮᱢ ᱠᱟᱜᱼᱟ, ᱵᱟᱭ ᱜᱟᱱᱚᱜᱼᱟ? ᱢᱟᱱᱮ ᱚᱱᱟ ᱫᱚ ᱚᱱᱠᱟ ᱞᱟᱝ ᱵᱮᱱᱟᱣ ᱠᱟᱜᱼᱟ, ᱢᱟᱱᱮ ᱡᱟᱦᱟᱸ ᱛᱤ ᱨᱮᱜᱮ ᱡᱟᱦᱟᱸᱭ ᱥᱤᱢᱮ ᱦᱤᱡᱩᱜᱼᱟ, ᱩᱱᱤᱜᱮ ᱚᱸᱰᱮ ᱫᱚ ᱦᱮᱡ ᱠᱟᱛᱮ ᱡᱚᱢ ᱢᱟᱭ ᱟᱨ ᱵᱚᱞᱚᱱ, ᱦᱳᱭ ᱱᱟ ᱵᱚᱞᱚᱱ ᱢᱟᱭ ᱟᱨ ᱡᱚᱢ ᱨᱚᱲ᱾ ᱜᱟᱡᱟᱲ ᱦᱚᱸ ᱟᱵᱚ ᱥᱮᱫ ᱫᱚ ᱟᱹᱰᱤ ᱜᱟᱡᱟᱲ ᱜᱮᱭᱟ᱾ ᱨᱩᱸᱰᱟᱹ ᱠᱚ᱾ ᱨᱩᱸᱰᱟᱹ ᱠᱚ ᱡᱩᱫᱤ ᱦᱟᱨᱟ ᱴᱷᱤᱠ ᱠᱟᱛᱮ ᱨᱩᱸᱰᱟᱹ ᱠᱚᱠᱚ ᱡᱚᱢ ᱠᱚᱣᱟ᱾ ᱦᱮᱸ? ᱡᱟᱞᱟ᱾ ᱨᱩᱸᱰᱟᱹ ᱢᱮᱱᱟᱜ ᱠᱚᱣᱟ᱾ ᱩᱱᱟᱹᱜ ᱜᱟᱡᱟᱲ᱾ ᱯᱟᱹᱥᱤ ᱠᱚᱢ ᱟᱲᱟᱣ ᱠᱟᱜ ᱠᱷᱟᱱ, ᱟᱫᱚ ᱥᱤᱢ ᱦᱚᱸᱠᱚ ᱤᱭᱟᱹ ᱦᱮᱱᱟᱜ, ᱥᱤᱢ ᱨᱩᱸᱰᱟᱹ ᱵᱟᱠᱚ ᱯᱟᱹᱥᱤᱭᱟ, ᱥᱮᱛᱟ ᱢᱤᱫ ᱫᱷᱟᱣ ᱚᱱᱮ ᱫᱤᱱ ᱠᱟᱞᱚᱢ ᱵᱚ ᱟᱲᱟᱣ ᱞᱮᱫᱼᱟ, ᱨᱩᱸᱰᱟᱹ ᱯᱟᱹᱥᱤ ᱟᱨ ᱥᱮᱛᱟ ᱯᱟᱹᱥᱤ ᱠᱟᱱᱟ᱾ ᱟᱫᱚ ᱚᱱᱠᱟ ᱫᱚ ᱚᱱᱟ ᱫᱚ ᱩᱱᱟᱹᱜ ᱫᱚ ᱵᱟᱠᱚ ᱡᱚᱢ ᱠᱚᱣᱟ, ᱠᱟᱭᱫᱟ ᱫᱚ ᱠᱟᱭᱫᱟᱜ ᱜᱮ᱾ ᱡᱩᱫᱤ 10ᱴᱤ ᱜᱟᱱ ᱫᱚᱦᱚ ᱠᱚᱣᱟ, ᱟᱞᱟᱝ ᱞᱟᱹᱭᱟᱢ ᱠᱟᱱᱟ, ᱢᱤᱫᱴᱟᱝ ᱜᱮ ᱡᱩᱫᱤ 10ᱴᱤ ᱜᱟᱱ ᱦᱚᱯᱚᱱ ᱠᱮᱫ ᱠᱚᱣᱟ, 10ᱴᱤ ᱨᱮ 100ᱴᱤ ᱜᱟᱱ ᱵᱩᱥᱟᱹᱜ ᱠᱚ ᱦᱩᱭᱩᱜᱼᱟ᱾ ᱱᱤᱱᱟᱹᱜ ᱥᱮᱬᱟ ᱠᱚᱜᱮ ᱛᱚ 100ᱴᱤ ᱜᱟᱱ ᱯᱟᱞᱮ, 100 ᱴᱟᱠᱟ ᱜᱟᱱ ᱫᱚ ᱫᱟᱢ᱾ 100 ᱚᱠᱟᱨᱮ? ᱤᱭᱟᱹ ᱠᱚᱫᱚᱧ ᱞᱟᱹᱭᱟᱢ ᱠᱟᱱᱟ, ᱥᱚᱡᱷᱮ ᱫᱚ ᱪᱮᱫ ᱠᱚ? ᱦᱮᱲᱟᱜ ᱠᱟᱞᱚᱴ, ᱟᱨᱟᱜ ᱥᱟᱺᱰᱤ, ᱦᱮᱸᱫᱮ ᱠᱟᱞᱚᱴ, ᱱᱩᱠᱩ ᱠᱚᱫᱚᱧ ᱞᱟᱹᱭᱟᱢ ᱠᱟᱱᱟ, ᱱᱤᱱᱟᱹᱜ ᱢᱟᱨᱟᱝ ᱠᱚᱜᱮ 300-400᱾ ᱱᱟᱥᱮᱱᱟᱜ ᱢᱟᱨᱟᱝ ᱠᱚᱫᱚ 500 ᱴᱟᱠᱟ ᱱᱮᱛᱟᱨ ᱚᱱᱠᱟ ᱠᱚ ᱫᱟᱢ᱾ ᱟᱞᱟᱝ ᱫᱚ ᱦᱩᱰᱤᱧ ᱨᱮᱜᱮ ᱞᱟᱝ ᱟᱹᱠᱷᱨᱤᱧᱟ᱾ ᱟᱹᱠᱷᱨᱤᱧ ᱦᱚᱨᱟ ᱠᱚᱣᱟ ᱞᱟᱝ, ᱟᱨᱦᱚᱸ ᱦᱚᱯᱚᱱ ᱠᱚᱣᱟ ᱠᱚ, ᱟᱨᱦᱚᱸ ᱞᱟᱝ ᱟᱹᱠᱷᱨᱤᱧ ᱠᱚᱣᱟ᱾ ᱟᱞᱟᱝ ᱥᱟᱺᱰᱤ ᱠᱟᱛᱮ ᱞᱟᱝ ᱤᱭᱟᱹ ᱠᱚᱣᱟ᱾ ᱥᱟᱺᱰᱤ ᱠᱟᱛᱮ ᱫᱚ ᱩᱱᱠᱩ ᱢᱟᱨᱟᱝ ᱠᱚ ᱫᱚᱦᱚ ᱦᱩᱭᱩᱜᱼᱟ, ᱩᱱᱠᱩ ᱟᱸᱫᱽᱨᱟ ᱵᱟᱞᱟ᱾ ᱟᱸᱫᱽᱨᱟ ᱵᱟᱞᱟ ᱞᱟᱝ ᱫᱚᱦᱚ ᱠᱚᱣᱟ, ᱪᱮᱫ ᱤᱧ ᱞᱟᱹᱭᱟᱢ ᱠᱟᱱᱟ, ᱢᱤᱫᱴᱟᱝ ᱜᱮ 5000, 6000 ᱥᱟᱺᱰᱤ ᱚᱱᱠᱟ ᱠᱚ ᱫᱟᱢᱟ᱾ ᱫᱟᱢ᱾ ᱡᱩᱫᱤ 100ᱴᱤ ᱜᱟᱱ ᱥᱟᱺᱰᱤ ᱡᱩᱫᱤ ᱞᱟᱝ ᱫᱚᱦᱚ ᱟᱠᱟᱫ ᱠᱚᱣᱟ ᱟᱸᱫᱽᱨᱟ ᱥᱟᱺᱰᱤ, ᱢᱤᱫᱴᱟᱝ ᱡᱩᱫᱤ 5000, 6000 ᱵᱟᱝ ᱨᱮᱦᱚᱸ 5000 ᱠᱟᱛᱮ ᱞᱟᱝ ᱦᱤᱥᱟᱹᱵᱟ ᱪᱮ, ᱮᱱᱠᱷᱟᱱ ᱢᱟᱱᱮ 5 ᱞᱟᱠᱷ ᱜᱟᱱ ᱴᱟᱠᱟ ᱛᱟᱞᱟᱝ ᱢᱤᱫ ᱥᱮᱨᱢᱟ ᱨᱮᱜᱮ᱾ ᱥᱤᱢ ᱥᱚᱸᱜᱮ ᱠᱚ ᱦᱟᱨᱟᱜᱼᱟ᱾ ᱦᱟᱨᱟ ᱥᱚᱸᱜᱮ ᱠᱚ ᱦᱟᱨᱟᱜᱼᱟ᱾ ᱨᱳᱜᱟ ᱠᱚ ᱦᱮᱡ ᱞᱮᱱᱠᱷᱟᱱ ᱡᱚᱛᱚ ᱠᱚ ᱠᱷᱚᱛᱚᱢ ᱩᱛᱟᱹᱨᱚᱜᱼᱟ᱾ ᱰᱷᱟᱯ ᱰᱷᱩᱯ ᱢᱤᱫ ᱫᱷᱟᱣ ᱨᱮ ᱤᱭᱟᱹ᱾ ᱫᱤᱱ ᱠᱟᱞᱚᱢ ᱵᱟᱢ ᱩᱭᱦᱟᱹᱨᱮᱜᱼᱟ ᱪᱮᱫ ᱞᱮᱠᱟ? ᱯᱮᱭᱟ ᱮᱸᱜᱟ ᱨᱮᱱ ᱡᱚᱛᱚ ᱯᱮ ᱯᱩᱱ ᱢᱟᱦᱟ ᱛᱮᱠᱚ ᱜᱚᱡ ᱪᱟᱵᱟᱭᱮᱱᱟ᱾ ᱡᱚᱢᱟᱜ ᱵᱚ ᱡᱚᱢ ᱠᱮᱫ, ᱜᱤᱰᱤᱭᱟᱜ ᱵᱚ ᱜᱤᱰᱤ ᱠᱮᱫ᱾ ᱩᱱ ᱡᱚᱦᱚᱜ ᱫᱚ ᱦᱟᱹᱱᱠᱩ ᱠᱟᱠᱟ ᱛᱟᱠᱚ ᱵᱚ ᱮᱢᱟᱫ ᱠᱚ ᱛᱟᱦᱮᱸᱫ, ᱩᱱᱠᱩ ᱦᱚᱸ ᱛᱟᱢᱟ ᱵᱟᱠᱚ ᱡᱚᱜ ᱡᱚᱝ᱾ ᱡᱚᱛᱚ ᱦᱚᱲ ᱨᱮᱱ ᱠᱚ ᱜᱚᱡ ᱮᱱᱟ ᱥᱮ ᱢᱤᱫ ᱫᱷᱟᱣ ᱛᱮ᱾ ᱪᱮᱫ ᱞᱟᱝ ᱪᱤᱠᱟᱹᱭᱟ? ᱫᱷᱟᱹᱴ, ᱵᱟᱞᱟᱝ ᱤᱭᱟᱹ, ᱥᱤᱢ ᱠᱚᱫᱚ ᱵᱟᱞᱟᱝ ᱟᱹᱥᱩᱞᱟ᱾ ᱪᱮᱫ ᱦᱚᱸ ᱵᱟᱝ ᱛᱚᱵᱮ᱾ ᱮᱱᱠᱷᱟᱱ ᱫᱚ ᱪᱮᱫ ᱞᱟᱝ ᱪᱤᱠᱟᱹᱭᱟ? ᱠᱷᱟᱨᱟᱯ ᱤᱧ ᱵᱩᱡᱷᱟᱹᱣ ᱠᱮᱫᱟ ᱵᱚᱦᱚᱜ ᱠᱚ ᱦᱟᱹᱥᱩ ᱨᱮᱜᱮ᱾ ᱟᱥᱚᱞ ᱫᱟᱜ ᱦᱚᱸ ᱵᱟᱭ ᱫᱟᱜᱮᱜᱼᱟ ᱥᱮ, ᱮᱱᱠᱷᱟᱱ ᱦᱩᱲᱩ ᱠᱚᱦᱚᱸ ᱵᱟᱭ ᱦᱩᱭᱩᱜ ᱠᱟᱱ ᱠᱷᱟᱱ ᱫᱚ ᱵᱟᱡᱟᱨ ᱥᱮᱫ ᱠᱟᱹᱢᱤ ᱪᱟᱞᱟᱣ ᱜᱮ ᱦᱩᱭᱩᱜᱼᱟ, ᱵᱟᱢ ᱪᱟᱞᱟᱜ ᱠᱷᱟᱱ ᱪᱮᱫ ᱮᱢ? ᱦᱮᱞᱟ, ᱫᱟᱠᱟ ᱞᱟᱝ ᱡᱚᱢ ᱞᱮᱜᱮ, ᱛᱮᱦᱮᱧ ᱫᱚ ᱤᱱᱟᱹᱜ ᱜᱮᱞᱟᱝ ᱩᱭᱦᱟᱹᱨ ᱵᱟᱲᱟᱭᱟ᱾ ᱜᱟᱯᱟ ᱜᱮ ᱥᱟᱯᱲᱟᱣ ᱠᱟᱹᱧ ᱢᱮ, ᱵᱟᱦᱨᱮ ᱠᱚᱨᱮ ᱵᱟᱝ ᱡᱟᱦᱟᱸ ᱠᱚᱨᱮ ᱠᱟᱹᱢᱤ ᱦᱩᱭᱩᱜᱼᱟ, ᱟᱢ ᱜᱮ ᱥᱮ ᱵᱟᱠᱚ ᱟᱹᱪᱩᱭᱮᱫ ᱢᱮᱭᱟ᱾ ᱦᱮᱸ? ᱚᱠᱟ ᱫᱤᱥᱚᱢ ᱥᱮᱫ ᱞᱟᱝ ᱪᱟᱞᱟᱜᱼᱟ? ᱟᱫᱚ ᱚᱱᱛᱮ ᱦᱚᱸ ᱵᱟᱭ ᱫᱟᱜᱮᱜᱼᱟ᱾ ᱫᱟᱜ ᱠᱷᱟᱱ ᱢᱟ ᱪᱮᱫ ᱦᱩᱱᱟᱹᱝ ᱪᱟᱥᱵᱟᱥ ᱨᱮ ᱱᱚᱣᱟ ᱠᱟᱨᱵᱟᱨ ᱠᱚ ᱱᱚᱛᱮ ᱵᱟᱡᱟᱨ ᱥᱮᱫ ᱠᱟᱹᱢᱤ ᱦᱤᱡᱩᱜ ᱨᱮᱭᱟᱜ ᱠᱟᱛᱷᱟ ᱫᱚ ᱦᱩᱱᱟᱹᱝ ᱵᱟᱝ᱾ ᱪᱮᱫ ᱛᱚᱵᱮ? ᱫᱮᱞᱟ, ᱫᱟᱠᱟ ᱞᱟᱝ ᱡᱚᱢ ᱞᱮᱜᱮ᱾ ᱦᱳᱭ, ᱫᱮᱞᱟ᱾ ᱪᱮᱫ ᱠᱟᱨᱵᱟᱨ ᱦᱚᱸ ᱞᱟᱝ ᱵᱟᱝ᱾